ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱜ ᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱮᱦᱮᱧ ᱫᱚ ᱵᱟᱨ ᱦᱚᱲ ᱛᱮ ᱵᱷᱤᱰᱤᱭᱳ ᱞᱤᱧ ᱥᱴᱟᱨᱴ ᱮᱜᱼᱟ᱾ ᱟᱢ ᱯᱟᱥᱴᱟ ᱥᱮᱫ ᱠᱷᱚᱱ ᱡᱚᱦᱟᱨ᱾ ᱡᱚᱦᱟᱨ ᱜᱮ ᱥᱟᱱᱟᱢ ᱠᱚ᱾ ᱟᱹᱰᱤ ᱮᱥᱮᱞ ᱧᱮᱞᱚᱜ ᱠᱟᱱᱟ᱾ ᱚᱱᱠᱟ ᱟᱨ ᱤᱭᱟᱹ ᱯᱟᱱᱰᱨᱚ ᱵᱤᱱ ᱞᱟᱜᱟᱣ ᱮᱫᱟ᱾ ᱮ ᱵᱟ, ᱡᱚᱦᱟᱨ ᱢᱮ, ᱡᱚᱦᱟᱨ ᱢᱮ᱾ ᱛᱮᱦᱮᱧ ᱫᱚ ᱪᱮᱫ ᱨᱟᱹᱥᱠᱟᱹ ᱛᱮ ᱪᱚ ᱥᱮᱛᱟᱜ ᱠᱷᱚᱱ ᱡᱚᱭ ᱥᱟᱞᱟᱢ ᱮ ᱢᱮᱱᱮᱫᱼᱟ᱾ ᱡᱚᱭ ᱥᱟᱞᱟᱢ᱾ ᱡᱚᱭ ᱥᱨᱤ ᱨᱟᱢ ᱫᱚ ᱵᱟᱝᱟ᱾ ᱚ᱾ ᱪᱮᱫ ᱪᱚ ᱟᱫᱚ ᱛᱮᱦᱮᱧ ᱫᱚ ᱥᱮᱛᱟᱜ ᱠᱷᱚᱱ ᱯᱚᱛᱠᱟ ᱞᱟᱹᱜᱤᱫ ᱮ ᱨᱟᱜᱮᱜᱼᱟ᱾ ᱟᱹᱰᱤ ᱤᱱᱴᱟᱨᱮᱥᱴ ᱟᱠᱟᱱᱟ, ᱪᱮᱫ ᱪᱚᱝ ᱠᱩᱥᱤᱭᱟᱠᱟᱱᱟ ᱯᱚᱛᱠᱟ ᱜᱮ᱾ ᱟᱨᱢᱤ ᱨᱮ ᱯᱟᱞᱮ ᱵᱷᱚᱨᱛᱤ ᱮᱱᱟ᱾ ᱢᱟᱨᱟᱝ ᱞᱮᱱᱠᱷᱟᱱ ᱪᱮᱫ? ᱞᱟᱛᱟᱨ ᱟᱞᱚᱢ ᱟᱬᱜᱚᱭᱟ, ᱪᱮᱛᱟᱱ ᱨᱟᱠᱟᱵ ᱢᱮ᱾ ᱪᱚᱴ ᱱᱚᱝᱠᱟ᱾ ᱱᱚᱝᱠᱟ ᱪᱚᱴ ᱢᱮ᱾ ᱡᱚᱭ, ᱚᱱᱠᱟ ᱢᱮ᱾ ᱞᱟᱛᱟᱨ ᱟᱞᱚᱢ ᱟᱬᱜᱚᱭᱟ ᱢᱮᱛᱟᱭ ᱠᱟᱱᱟ᱾ ᱵᱟ ᱵᱩᱡᱷᱟᱹᱜ᱾ ᱫᱚᱠᱟᱱ ᱠᱚ᱾ ᱟᱨ ᱱᱚᱛᱮ ᱨᱮ ᱢᱚᱴᱤ ᱫᱚ ᱛᱟᱞᱮ ᱡᱚᱜ ᱵᱟᱲᱟᱭᱮᱜᱼᱟ, ᱪᱮ ᱛᱟᱞᱟᱝ᱾ ᱟᱨ ᱛᱮᱦᱮᱧᱟᱜ ᱩᱛᱩ ᱫᱚ ᱱᱚᱜᱼᱚᱭ ᱞᱟᱹᱣ ᱟᱲᱟᱜ᱾ ᱞᱟᱹᱣ ᱟᱲᱟᱜ ᱢᱟᱱᱮ ᱦᱚᱛᱚᱫ ᱟᱲᱟᱜ᱾ ᱦᱚᱛᱚᱫ ᱟᱲᱟᱜ ᱢᱤᱫ ᱦᱟᱴᱟᱜ᱾ ᱞᱟᱹᱣ ᱟᱲᱟᱜ ᱫᱚ ᱠᱤᱨᱤᱧ ᱟᱠᱟᱫ ᱞᱮ ᱦᱚᱞᱟ ᱥᱚᱨᱜᱚᱰᱟ ᱦᱟᱴ ᱨᱮ᱾ ᱱᱟᱹᱲᱤ ᱢᱮᱥᱟ, ᱱᱚᱜᱼᱚᱭ ᱱᱟᱹᱲᱤ ᱫᱚ᱾ ᱱᱚᱜᱼᱚᱭ 10 ᱴᱟᱠᱟ ᱨᱮᱭᱟᱜ ᱞᱮ ᱠᱤᱨᱤᱧ ᱞᱮᱜᱼᱟ, ᱟᱫᱚ ᱟᱲᱟᱜ ᱜᱮᱞᱮ ᱩᱛᱩᱭᱮᱜᱼᱟ᱾ ᱟᱨ ᱱᱚᱜᱼᱚᱭ ᱠᱷᱟᱰᱟ ᱠᱚ᱾ ᱪᱷᱳᱞᱟ ᱟᱲᱟᱜ ᱦᱟᱱᱮ ᱦᱚᱫ ᱢᱮᱥᱮ ᱛᱟᱞᱟᱝ᱾ ᱟᱨ ᱵᱤᱞᱟᱹᱛᱤ ᱫᱚ ᱯᱩᱨᱟᱹ ᱮᱵᱮᱞᱮᱵᱮᱞ ᱢᱮᱱᱟᱜᱼᱟ, ᱥᱮᱭᱟ ᱥᱮᱭᱟ ᱵᱤᱞᱟᱹᱛᱤ ᱠᱚ᱾ ᱱᱚᱜᱼᱚᱭ ᱱᱚᱝᱠᱟᱭᱮᱱᱟ, ᱵᱟᱡᱮᱜ ᱠᱟᱱᱟ᱾ ᱛᱟᱞᱮ᱾ ᱟᱨ ᱵᱷᱩᱸᱰᱤ ᱦᱚᱸᱢ ᱢᱮᱥᱟᱭ ᱛᱮ? ᱵᱟᱝ᱾ ᱵᱷᱩᱸᱰᱤ ᱫᱚ ᱱᱟᱦᱟᱜ ᱩᱛᱩᱭᱟ᱾ ᱜᱟᱱᱚᱜ ᱜᱮᱭᱟ, ᱵᱷᱩᱸᱰᱤ ᱠᱚ ᱢᱮᱱᱟᱜ ᱜᱮᱭᱟ᱾ ᱱᱚᱣᱟ ᱫᱚ ᱠᱚᱸᱰᱷᱟ ᱟᱲᱟᱜ ᱥᱟᱶ ᱵᱮᱥ ᱵᱩᱡᱷᱟᱹᱜᱼᱟ ᱵᱷᱩᱸᱰᱤ ᱫᱚ᱾ ᱠᱷᱟᱱ ᱪᱷᱳᱞᱟ ᱟᱲᱟᱜ ᱢᱟ ᱥᱤᱵᱤᱞ᱾ ᱟᱨ ᱟᱨᱦᱚᱸ ᱢᱤᱫᱴᱟᱝ ᱩᱛᱩ ᱫᱚ ᱱᱚᱜᱼᱚᱭ ᱵᱩᱨᱩ ᱫᱤᱥᱚᱢ ᱥᱟᱦᱟᱨ᱾ ᱰᱷᱮᱨᱟᱜ᱾ ᱰᱷᱮᱨᱟᱜ᱾ ᱛᱤᱠᱤ ᱟᱠᱟᱫᱼᱟ ᱞᱮ ᱟᱨ ᱱᱟᱦᱟᱜ ᱵᱷᱟᱡᱟ ᱩᱛᱩ᱾ ᱥᱟᱦᱟᱨ ᱞᱟᱦᱟᱨ᱾ ᱛᱮᱦᱮᱧ ᱫᱚ ᱟᱲᱟᱜ ᱩᱯᱨᱮ ᱜᱮ ᱱᱟᱦᱟᱜ ᱩᱛᱩ ᱦᱩᱭᱩᱜ ᱠᱟᱱᱟ᱾ ᱟᱨᱦᱚᱸ ᱱᱚᱜᱼᱚᱭ ᱪᱷᱳᱞᱟ ᱟᱲᱟᱜ᱾ ᱪᱷᱳᱞᱟ ᱟᱲᱟᱜ ᱟᱨ ᱵᱤᱞᱟᱹᱛᱤ ᱱᱚᱣᱟ ᱦᱚᱫ ᱧᱚᱜ ᱦᱩᱭᱩᱜᱼᱟ᱾ ᱪᱷᱳᱞᱟ ᱟᱲᱟᱜ ᱵᱟᱭ ᱡᱚ ᱞᱮᱱᱟ ᱯᱟᱞᱮ᱾ ᱚᱠᱚᱭ ᱛᱟᱠᱚᱣᱟᱜ ᱠᱟᱱᱟ ᱱᱚᱣᱟ ᱫᱚ? ᱚᱠᱚᱭ ᱛᱟᱠᱚᱣᱟᱜ ᱪᱷᱳᱞᱟ ᱟᱲᱟᱜ? 10 ᱴᱟᱠᱟ ᱨᱮᱭᱟᱜ ᱪᱷᱳᱞᱟ ᱟᱲᱟᱜ ᱱᱚᱜᱼᱚᱭ᱾ ᱟᱫᱚ ᱠᱟᱹᱡ ᱦᱚᱫ ᱧᱚᱜᱟ ᱵᱚ ᱟᱲᱟᱜ ᱟᱲᱟᱜ ᱟᱨ ᱩᱛᱩ ᱦᱩᱭᱩᱜᱼᱟ ᱵᱤᱞᱟᱹᱛᱤ ᱥᱟᱞᱟᱜ᱾ ᱦᱮᱸ, ᱱᱤᱛᱚᱜ ᱛᱟᱵᱚᱱ ᱱᱟᱜ ᱵᱟᱹᱵᱩ ᱟᱡ ᱟᱭᱳ ᱫᱚ ᱪᱷᱳᱞᱟᱭ ᱥᱟᱞᱟᱭᱮᱜᱼᱟ᱾ ᱪᱷᱳᱞᱟ ᱟᱲᱟᱜ ᱜᱚ, ᱪᱷᱳᱞᱟᱭ ᱥᱟᱞᱟᱭ᱾ ᱦᱮᱸ, ᱪᱷᱳᱞᱟ ᱟᱲᱟᱜ ᱮ ᱥᱟᱞᱟᱭᱮᱜᱼᱟ ᱟᱨ ᱱᱮᱜᱼᱮ ᱩᱛᱩᱭ ᱞᱟᱹᱜᱤᱫ᱾ ᱟᱨ ᱱᱚᱛᱮ ᱨᱮ ᱟᱭᱳ ᱫᱚᱭ ᱜᱮᱫ ᱠᱮᱜᱼᱟ ᱛᱟᱵᱚᱱ ᱦᱚᱛᱚᱫ᱾ ᱚᱱᱛᱮ ᱫᱚᱧ ᱫᱮᱠᱷᱟᱣ ᱠᱟᱜᱼᱟ᱾ ᱟᱫᱚ ᱢᱤᱫ ᱫᱷᱟᱣ ᱛᱮ ᱵᱟᱢ ᱫᱮᱠᱷᱟᱣ ᱟᱠᱟᱫ ᱠᱚᱫᱚ᱾ ᱚᱱᱮ ᱚᱱᱠᱟ᱾ ᱟᱨ ᱱᱚᱜᱼᱚ ᱱᱚᱝᱠᱟ ᱛᱟᱵᱚᱱ ᱨᱤᱡᱮᱠᱴ ᱢᱟᱞ ᱵᱤᱞᱟᱹᱛᱤ᱾ ᱟᱡ ᱫᱚ ᱚᱱᱮ ᱚᱱᱠᱟ ᱪᱷᱳᱞᱟ ᱟᱲᱟᱜ ᱫᱚᱭ ᱥᱟᱞᱟᱭᱟ ᱛᱟᱞᱮ᱾ ᱟᱨ ᱦᱟᱱᱛᱮ ᱫᱚ ᱥᱟᱦᱟᱨ ᱩᱛᱩ ᱪᱟᱹᱞᱩ ᱟᱠᱟᱱᱟ᱾ ᱚᱱᱟ ᱦᱚᱸᱧ ᱫᱮᱠᱷᱟᱣ ᱠᱟᱜᱼᱟ᱾ ᱛᱚᱵᱮ ᱫᱚ ᱟᱢ ᱜᱤᱧ ᱫᱮᱠᱷᱟᱣ ᱢᱮᱭᱟ ᱛᱟᱵᱚᱱ ᱪᱮ? ᱥᱟᱞᱟ ᱵᱟᱭ ᱜᱟᱱᱮᱜᱼᱟ ᱚᱱᱛᱮ᱾ ᱠᱚᱢᱯᱞᱮᱱ ᱦᱤᱡᱩᱜ ᱠᱟᱱᱟ᱾ ᱟᱡ ᱢᱟ ᱵᱟᱭ ᱴᱮᱸᱜᱚᱡᱮᱫ, ᱟᱡ ᱢᱟᱭ ᱦᱚᱫᱮᱫ᱾ ᱟᱫᱚ ᱱᱚᱛᱮ ᱨᱮᱢ ᱴᱮᱸᱜᱚᱡ, ᱦᱮᱸ, ᱱᱚᱛᱮ ᱢᱟ ᱦᱟᱲᱟᱢ ᱜᱮᱭᱟ᱾ ᱦᱟᱲᱟᱢ ᱥᱮᱫ ᱨᱮᱫᱚ ᱵᱟᱝ, ᱵᱟᱵᱮ ᱥᱮᱫ ᱨᱮ᱾ ᱵᱟᱵᱮ ᱥᱮᱫ᱾ ᱟᱨ ᱱᱚᱣᱟ ᱫᱚ ᱛᱚᱵᱮ ᱱᱚᱛᱮ ᱨᱮᱱ ᱟᱲᱟᱜ ᱫᱚ? ᱚᱱᱛᱮ ᱫᱚ ᱨᱤᱡᱮᱠᱴ᱾ ᱚᱱᱛᱮᱱ ᱫᱚ ᱫᱚᱦᱚᱫ ᱠᱚ᱾ ᱪᱮᱫ ᱮᱢ ᱪᱤᱠᱟᱹᱭᱮᱜᱼᱟ? ᱵᱮᱱᱟᱣᱮᱫ ᱟᱢ ᱪᱟ? ᱪᱟ ᱪᱮ ᱛᱚᱣᱟ ᱪᱟ? ᱟᱨᱟᱜ ᱪᱟ᱾ ᱱᱚᱛᱮ ᱨᱮ ᱵᱟᱨᱭᱟ ᱡᱩᱢᱵᱽᱲᱤ ᱯᱩᱥᱤ ᱥᱮᱛᱟᱜ ᱠᱷᱚᱱ ᱩᱛᱩ ᱤᱥᱤᱱ ᱮᱱᱟ ᱪᱮ ᱵᱟᱝᱟ ᱫᱟᱠᱟ ᱠᱤᱱ᱾ ᱟᱢ ᱫᱚ ᱢᱮᱨᱚᱢ ᱦᱚᱯᱚᱱ ᱠᱟᱱᱟ ᱵᱟᱪᱮ? ᱥᱟᱦᱟᱨ ᱩᱛᱩ ᱫᱚ᱾ ᱥᱟᱦᱟᱨ ᱩᱛᱩ ᱟᱨ ᱞᱟᱹᱣ ᱟᱲᱟᱜ᱾ ᱤᱧ ᱦᱚᱸ ᱡᱚᱢ ᱥᱟᱱᱟᱧ ᱠᱟᱱᱟ ᱟᱲᱟᱜ ᱵᱟᱥᱱᱟ ᱛᱮ᱾ ᱚᱠᱟᱢ ᱪᱟᱞᱟᱜ ᱞᱟᱹᱜᱤᱫ ᱛᱮ ᱥᱮᱛᱟᱜ ᱨᱮ? ᱵᱮᱸᱜᱟᱲ ᱵᱮᱲᱟ ᱪᱚᱲᱚᱡ ᱯᱟᱹᱲᱤ ᱜᱮ᱾ ᱩᱢ ᱵᱟᱲᱟ ᱡᱚᱢ ᱵᱟᱲᱟ ᱠᱟᱛᱮᱫ ᱛᱟᱵᱚ ᱦᱮᱡ ᱦᱩᱭ ᱟᱠᱟᱱᱟ ᱵᱟᱜᱟᱱ ᱥᱮᱫ ᱦᱟᱞᱪᱟᱞ ᱧᱮᱞ᱾ ᱟᱨ ᱱᱚᱸᱰᱮᱱᱟᱜ ᱵᱮᱸᱜᱟᱲ ᱠᱚᱫᱚ ᱜᱚᱡᱚᱜ ᱠᱟᱱᱟ᱾ ᱡᱟᱦᱟᱸ ᱨᱮ ᱵᱟᱦᱟ ᱠᱚᱯᱤ ᱨᱚᱦᱚᱭ ᱞᱮᱱᱟ, ᱚᱸᱰᱮ ᱵᱮᱸᱜᱟᱲ ᱡᱟᱦᱟᱸ ᱨᱚᱦᱚᱭ ᱞᱮᱱᱟ, ᱚᱱᱟ ᱠᱚ ᱵᱮᱥ ᱜᱮ ᱡᱚᱜ ᱠᱟᱱᱟ ᱡᱚ ᱫᱚ, ᱟᱫᱚ ᱫᱟᱨᱮ ᱜᱩᱡᱩᱜ ᱠᱟᱱᱟ, ᱵᱷᱩᱥᱠᱟᱹ ᱠᱚ ᱡᱚᱢᱮᱜᱼᱟ ᱪᱮ ᱪᱤᱞᱤ, ᱟᱫᱚ ᱜᱩᱡᱩᱜ ᱠᱟᱱᱟ, ᱨᱟᱱ ᱠᱚ ᱞᱟᱜᱟᱣ ᱧᱚᱜ ᱟᱠᱟᱱᱟ᱾ ᱟᱨ ᱫᱤᱱ ᱫᱤᱱ ᱡᱟᱹᱯᱩᱫᱮᱜᱼᱟᱭ ᱥᱮ, ᱨᱟᱱ ᱞᱟᱜᱟᱣ ᱠᱟᱛᱮᱫ ᱦᱚᱸ ᱠᱟᱹᱢᱤ ᱵᱟᱭ ᱮᱢᱮᱜᱼᱟ᱾ ᱟᱨ ᱱᱚᱛᱮ ᱨᱮ ᱵᱤᱢᱥ ᱠᱚ ᱨᱚᱦᱚᱭ ᱞᱮᱱᱟ, ᱚᱱᱟ ᱦᱚᱸ ᱚᱢᱚᱱ ᱟᱠᱟᱱᱟ ᱛᱟᱵᱚ ᱟᱹᱰᱤ ᱪᱮᱦᱨᱟ ᱜᱮ᱾ ᱱᱚᱣᱟ ᱞᱟᱭᱤᱱ ᱛᱮ ᱵᱤᱢᱥ ᱨᱚᱦᱚᱭ ᱟᱠᱟᱱᱟ᱾ ᱱᱚᱣᱟ ᱞᱟᱭᱤᱱ ᱢᱤᱫᱴᱟᱝ, ᱱᱚᱣᱟ ᱞᱟᱭᱤᱱ ᱢᱤᱫᱴᱟᱝ᱾ ᱟᱨ ᱱᱚᱣᱟ ᱯᱩᱨᱟᱹᱭ ᱱᱚᱰᱮ ᱫᱚ ᱨᱚᱦᱚᱭ ᱞᱮᱱᱟ ᱛᱟᱦᱮᱱᱚᱜ, ᱚᱱᱟ ᱦᱚᱸ ᱥᱟᱜᱮᱱᱚᱜ ᱠᱟᱱᱟ ᱵᱟᱹᱭ ᱵᱟᱹᱭ ᱛᱮ᱾ ᱟᱨ ᱡᱟᱦᱟᱸ ᱫᱟᱨᱮ ᱠᱚ ᱜᱚᱡ ᱟᱠᱟᱱᱟ, ᱚᱱᱟ ᱫᱟᱨᱮ ᱠᱚᱫᱚ ᱛᱩᱫ ᱟᱠᱟᱫᱼᱟᱭ ᱯᱟᱞᱮ ᱵᱟᱵᱟ, ᱵᱟᱠᱷᱟᱱ ᱩᱪᱟᱹᱲᱚᱜᱼᱟ ᱠᱚ ᱮᱴᱟᱜ ᱫᱟᱨᱮ ᱛᱮ, ᱦᱟᱱᱟ ᱫᱟᱨᱮ ᱠᱷᱚᱱ ᱱᱟᱣᱟ ᱫᱟᱨᱮᱜ ᱟᱠᱚ᱾ ᱚᱱᱟᱛᱮ ᱡᱟᱦᱟᱸ ᱠᱚ ᱜᱚᱡ ᱤᱫᱤᱜ ᱠᱟᱱᱟ, ᱚᱱᱟ ᱠᱚᱫᱚ ᱛᱩᱫ ᱠᱟᱛᱮᱱ ᱜᱤᱰᱤ ᱤᱫᱤ ᱠᱟᱜ ᱠᱟᱱᱟᱞᱮ᱾ ᱵᱮᱪᱟᱨᱟ ᱵᱷᱩᱥᱠᱟᱹ ᱡᱚᱢᱮᱜᱼᱟ ᱠᱚ᱾ ᱱᱚᱣᱟ ᱦᱟᱥᱟ ᱫᱚ ᱵᱮᱸᱜᱟᱲ ᱞᱟᱹᱜᱤᱫ ᱫᱚ ᱵᱟᱭ ᱵᱮᱥᱟ ᱯᱟᱞᱮᱱ᱾ ᱟᱨ ᱢᱟᱲᱟᱝ ᱥᱮᱨᱢᱟ ᱫᱚ ᱛᱟᱦᱮᱱᱚᱜ ᱱᱚᱣᱟ ᱵᱟᱹᱫᱽ ᱨᱮ ᱵᱮᱸᱜᱟᱲ ᱫᱚ ᱪᱟᱥ ᱞᱮᱱᱟ ᱛᱟᱦᱮᱱᱚᱜ᱾ ᱱᱚᱰᱮ ᱫᱚ ᱚᱱᱠᱟ ᱵᱟᱭ ᱜᱚᱡ ᱞᱮᱱᱟ ᱛᱟᱦᱮᱱᱚᱜ᱾ ᱟᱨ ᱦᱟᱱᱟ ᱪᱮᱛᱟᱱ ᱦᱟᱥᱟ ᱦᱚᱸ ᱵᱮᱸᱜᱟᱲ ᱞᱟᱹᱜᱤᱫ ᱵᱮᱥ ᱜᱮᱭᱟ ᱯᱟᱞᱮᱱ, ᱪᱤᱠᱟᱹᱛᱮ ᱪᱮ ᱚᱸᱰᱮ ᱦᱚᱸ ᱵᱟᱭ ᱜᱩᱡᱩᱜ ᱠᱟᱱ ᱫᱚ᱾ ᱱᱚᱜᱼᱚᱭ ᱱᱩᱭ ᱵᱟᱹᱫᱽ ᱜᱮ ᱪᱮᱫ ᱞᱮᱠᱟᱱ ᱫᱷᱟᱨᱟ ᱜᱮᱪᱚ, ᱢᱟᱱᱮ ᱵᱮᱸᱜᱟᱲ ᱞᱟᱹᱜᱤᱫ ᱵᱟᱭ ᱵᱮᱥᱟ᱾ ᱟᱨ ᱵᱤᱞᱟᱹᱛᱤ ᱫᱚ ᱪᱟᱵᱟᱭᱮᱱᱟ, ᱩᱡᱟᱹᱲ, ᱠᱚᱢ ᱠᱚᱢ ᱢᱮᱱᱟᱜᱼᱟ, ᱦᱩᱰᱤᱧ ᱦᱩᱰᱤᱧᱟᱜ᱾ ᱜᱚᱡ ᱪᱟᱵᱟᱭᱮᱱᱟ ᱫᱟᱨᱮ ᱠᱚ᱾ ᱟᱨ ᱵᱤᱞᱟᱹᱛᱤ ᱨᱮᱭᱟᱜ ᱵᱷᱮᱞᱤᱰᱤᱴᱤ ᱫᱚ ᱤᱱᱟᱹᱜ ᱫᱷᱟᱨᱟ ᱜᱮ ᱛᱟᱦᱮᱱᱟ, ᱛᱚᱵᱮ ᱢᱤᱫ ᱫᱷᱟᱣ ᱜᱮ ᱡᱚᱜᱼᱟ᱾ ᱟᱨ ᱱᱟᱹᱲᱤᱭᱟᱜ ᱠᱚᱫᱚ ᱡᱚᱜ ᱜᱮᱭᱟ, ᱠᱤᱱᱛᱩ ᱱᱚᱣᱟ ᱫᱚ ᱵᱩᱫᱟᱹᱣᱟᱜ ᱠᱟᱱᱟ ᱥᱮ᱾ ᱠᱤᱪᱷᱤ ᱜᱟᱱ ᱜᱮ ᱱᱟᱦᱟᱜ ᱚᱰᱚᱠᱚᱜᱼᱟ, ᱵᱟᱨ ᱴᱨᱮ ᱜᱟᱱ᱾ ᱱᱚᱣᱟ ᱫᱚ ᱚᱲᱟᱜ ᱠᱷᱚᱱ ᱜᱮ ᱱᱟᱦᱟᱜ ᱫᱚᱠᱟᱱ ᱠᱷᱚᱱ ᱟᱹᱠᱷᱨᱤᱧ ᱵᱟᱲᱟ ᱦᱩᱭᱩᱜᱼᱟ᱾ ᱟᱨ ᱜᱩᱞᱟᱹᱵ ᱵᱟᱦᱟ ᱫᱚ ᱯᱩᱨᱟᱹ ᱥᱟᱹᱨᱫᱤ ᱵᱟᱦᱟᱜ ᱠᱟᱱᱟ᱾ ᱟᱫᱚ ᱪᱤᱞᱤ ᱪᱚ ᱠᱚ ᱡᱚᱢᱮᱜᱼᱟ ᱥᱟᱠᱟᱢ, ᱱᱚᱜᱼᱚ ᱱᱚᱝᱠᱟ ᱚᱲᱮᱡᱮᱜᱼᱟ ᱠᱚ᱾ ᱪᱤᱞᱤ ᱛᱤᱡᱩ ᱪᱚᱠᱚ ᱯᱟᱨᱪᱟᱣ ᱟᱠᱟᱱᱟ᱾ ᱟᱨ ᱱᱚᱣᱟ ᱡᱟᱰᱟ ᱫᱟᱨᱮ ᱫᱚ ᱛᱟᱵᱚ ᱠᱚᱲᱟ ᱡᱟᱰᱟ ᱫᱟᱨᱮ ᱠᱟᱱᱟ᱾ ᱩᱢᱩᱞ ᱨᱮᱦᱚᱸ ᱜᱟᱱᱚᱜᱼᱟ, ᱟᱨ ᱪᱤᱠᱟᱹᱭᱟᱢ, ᱵᱟᱭ ᱡᱚᱜ ᱠᱟᱱᱟ᱾ ᱠᱚᱲᱟ ᱡᱟᱹᱛᱤ ᱡᱟᱰᱟ ᱫᱟᱨᱮ ᱠᱟᱱᱟ᱾ ᱱᱚᱣᱟ ᱫᱚ ᱟᱡ ᱛᱮᱜᱮ ᱚᱢᱚᱱ ᱞᱮᱱᱟ, ᱨᱚᱦᱚᱭ ᱠᱚᱫᱚ ᱵᱟᱞᱮ ᱨᱚᱦᱚᱭ ᱞᱮᱜᱼᱟ, ᱟᱡ ᱛᱮᱜᱮ ᱚᱢᱚᱱ ᱟᱠᱟᱱᱟ᱾ ᱠᱮᱥᱚᱨ ᱛᱟᱦᱮᱸ ᱠᱟᱱᱟ, ᱚᱱᱟ ᱫᱚ ᱜᱚᱡ ᱪᱟᱵᱟᱭᱮᱱᱟ᱾ ᱟᱨ ᱦᱟᱸᱰᱮ ᱢᱤᱫᱴᱟᱝ ᱠᱮᱥᱚᱨ ᱛᱟᱦᱮᱸ ᱠᱟᱱᱟ, ᱚᱱᱟ ᱦᱚᱸ ᱜᱚᱡ ᱪᱟᱵᱟᱭᱮᱱᱟ᱾ ᱱᱚᱣᱟ ᱟᱵᱚ ᱥᱮᱫᱟᱜ ᱦᱟᱥᱟ ᱨᱮᱫᱚ ᱯᱟᱞᱮ ᱠᱮᱥᱚᱨ ᱠᱚᱫᱚ ᱵᱟᱭ ᱜᱟᱱᱚᱜᱼᱟ᱾ ᱟᱨ ᱱᱚᱰᱮ ᱵᱷᱟᱜᱟᱣ ᱪᱟᱵᱟᱭᱮᱱᱟ ᱵᱟᱦᱟ, ᱵᱷᱟᱜᱟᱣ ᱪᱟᱵᱟ ᱨᱚᱡᱽᱱᱤᱜᱚᱱᱫᱷᱟ᱾ ᱟᱨ ᱱᱚᱰᱮ ᱱᱟᱦᱟᱜ ᱡᱟᱦᱟᱸ ᱥᱟᱹᱨᱩ ᱞᱮᱠᱟ ᱫᱟᱜ, ᱚᱱᱟᱜᱮ ᱱᱟᱦᱟᱜ ᱦᱟᱸᱰᱮ ᱱᱟᱰᱮ, ᱦᱟᱸᱰᱮ ᱱᱟᱰᱮ ᱨᱚᱦᱚᱭ ᱦᱩᱭᱩᱜᱼᱟ ᱥᱟᱸᱜᱮ ᱫᱷᱟᱨᱟ᱾ ᱱᱚᱜᱼᱚᱭ ᱵᱟᱨᱭᱟ ᱥᱟᱨᱮᱡ ᱟᱠᱟᱱᱟ᱾ ᱟᱨ ᱵᱟᱦᱟ ᱫᱟᱨᱮ ᱠᱚᱫᱚ ᱴᱷᱤᱠ ᱜᱮᱭᱟ ᱠᱚ, ᱱᱩᱠᱩᱣᱟᱜ ᱫᱚ ᱪᱮᱫ ᱯᱨᱚᱵᱞᱮᱢ ᱵᱟᱝᱟ᱾ ᱟᱫᱚ ᱟᱨ ᱠᱟᱹᱡ ᱮ ᱥᱤᱛᱩᱝ ᱞᱮᱠᱷᱟᱱ ᱱᱟᱦᱟᱜ ᱡᱚᱛᱚ ᱠᱚ ᱜᱚᱡ ᱪᱟᱵᱟᱜᱼᱟ᱾ ᱟᱨ ᱵᱟᱦᱟ ᱠᱚ, ᱡᱟᱦᱟᱸ ᱵᱟᱦᱟ ᱠᱚ ᱨᱚᱦᱚᱲ ᱟᱠᱟᱱᱟ, ᱚᱱᱟ ᱠᱚᱫᱚ ᱱᱟᱦᱟᱜ ᱠᱟᱞᱚᱢ ᱵᱟᱠᱷᱨᱟ ᱤᱛᱟᱹ ᱦᱩᱭᱩᱜᱼᱟ᱾ ᱟᱨ ᱱᱚᱣᱟ ᱰᱟᱞᱤᱭᱟ ᱵᱟᱦᱟ ᱫᱚ ᱪᱮᱫ ᱠᱚ ᱛᱚᱲᱟᱭᱟ, ᱤᱧ ᱦᱚᱸ ᱵᱟᱹᱧ ᱵᱟᱲᱟᱭᱟ, ᱠᱤᱱᱛᱩ ᱱᱚᱜᱼᱚᱭ ᱵᱟᱦᱟ ᱠᱚᱫᱚ ᱜᱚᱥᱚ ᱪᱟᱵᱟ ᱟᱠᱟᱱᱟ, ᱪᱮ ᱡᱟᱝ ᱱᱚᱣᱟ ᱵᱷᱤᱛᱟᱹᱨ ᱨᱮᱜᱮ ᱛᱟᱦᱮᱱᱟ᱾ ᱱᱚᱣᱟ ᱨᱮᱢᱟ ᱡᱟᱝ ᱜᱮ ᱵᱟᱹᱪᱩᱜᱼᱟ᱾ ᱟᱨ ᱪᱮᱫ ᱞᱮᱠᱟ ᱨᱮᱠᱚ ᱛᱚᱲᱟᱭᱟ, ᱪᱮᱫ ᱪᱚᱠᱚ ᱛᱚᱲᱟᱭ, ᱱᱚᱣᱟ ᱨᱮᱢᱟ ᱵᱟᱠᱷᱟᱱ ᱪᱮᱫ ᱡᱟᱝ ᱜᱮ ᱵᱟᱹᱱᱩᱜᱼᱟ᱾ ᱠᱚᱸᱰᱷᱟ ᱛᱟᱵᱚ ᱱᱟᱹᱲᱤ ᱜᱚᱫ ᱮᱱᱟ, ᱰᱤᱜᱚ ᱰᱚᱜᱚ ᱠᱩᱥᱤᱭᱟᱣᱟᱫ ᱠᱷᱟᱱ ᱱᱟᱹᱲᱤ ᱜᱚᱫ ᱮᱱᱟ᱾ ᱡᱟᱦᱟᱸ ᱯᱮᱸᱭᱟᱡᱽ ᱨᱚᱦᱚᱭ ᱞᱮᱱᱟ, ᱚᱱᱟ ᱦᱚᱸ ᱱᱚᱜᱼᱚᱭ ᱱᱟᱜ ᱦᱚᱯᱚᱱᱮ ᱟᱲᱟᱜ ᱜᱚᱫᱮᱫ ᱠᱚᱣᱟ, ᱢᱟᱱᱮ ᱟᱲᱟᱜ ᱨᱮ᱾ ᱟᱨ ᱯᱩᱨᱟᱹᱭ ᱫᱚ ᱱᱤᱱᱟᱹᱜ ᱜᱤᱧ ᱵᱟᱧᱪᱟᱣ ᱫᱟᱲᱮ ᱟᱠᱟᱫ ᱠᱚᱣᱟ᱾ ᱮᱨ ᱠᱚ ᱱᱩᱠᱩ ᱫᱚ ᱪᱟᱨᱴᱤ ᱪᱮ ᱯᱟᱸᱪᱴᱤ᱾ ᱟᱨ ᱱᱚᱰᱮ ᱫᱚ ᱢᱮᱱᱟᱜ ᱠᱚᱣᱟ ᱵᱚᱸᱜᱟ ᱢᱟᱞᱦᱟᱱ, ᱱᱮᱜᱼᱮ ᱱᱤᱱᱟᱹᱜ ᱠᱚ ᱵᱟᱧᱪᱟᱣ ᱟᱠᱟᱱᱟ᱾ ᱟᱫᱚ ᱟᱹᱰᱤ ᱠᱚ ᱰᱨᱟᱡᱚᱜ ᱠᱟᱱᱟ ᱦᱩᱰᱤᱧ ᱦᱩᱰᱤᱧ ᱫᱟᱨᱮ ᱨᱮ᱾ ᱱᱚᱜᱼᱚᱭ ᱱᱚᱝᱠᱟ ᱯᱩᱨᱟᱹ ᱛᱮᱨᱮ ᱛᱮ ᱥᱮᱡᱚᱜ ᱠᱟᱱᱟ᱾ ᱵᱟᱧᱪᱟᱣ ᱜᱮ ᱵᱟᱭ ᱵᱟᱧᱪᱟᱣ ᱞᱮᱱᱟ, ᱵᱟᱝᱠᱷᱟᱱ ᱫᱚ ᱦᱩᱱᱟᱹᱝ ᱟᱹᱰᱤ ᱜᱟᱱ ᱚᱱᱮ ᱚᱱᱠᱟ ᱡᱚ ᱟᱠᱟᱱᱟ᱾ ᱟᱨ ᱱᱚᱣᱟ ᱱᱚᱜᱼᱚᱭ ᱱᱚᱰᱮ ᱡᱟᱦᱟᱸ ᱜᱟᱡᱚᱨ ᱨᱚᱦᱚᱭ ᱞᱮᱱᱟ, ᱢᱚᱨᱚᱱ ᱰᱟᱦᱟᱨ ᱥᱮᱫ ᱥᱮᱱᱚᱜ ᱠᱟᱱᱟ, ᱵᱟᱭ ᱵᱟᱧᱪᱟᱜ ᱠᱟᱱᱟ᱾ ᱡᱟᱦᱟᱸ ᱠᱚ ᱱᱟᱜ ᱟᱲᱮ ᱨᱮ ᱨᱚᱦᱚᱭ ᱟᱠᱟᱱᱟ, ᱚᱱᱟ ᱠᱚᱜᱮ ᱱᱟᱜ ᱫᱟᱜ ᱠᱷᱟᱱ ᱫᱚ᱾ ᱟᱨ ᱵᱷᱩᱸᱰᱤ ᱦᱚᱸ ᱜᱟᱡᱟᱲ ᱜᱮ ᱧᱮᱞ ᱜᱚᱫ ᱮᱱᱟ᱾ ᱦᱳᱭ, ᱩᱱᱟᱹᱜ ᱫᱚ ᱱᱟᱜ ᱵᱟᱝ ᱜᱮ, ᱦᱩᱰᱤᱧ ᱦᱩᱰᱤᱧ ᱫᱟᱨᱮ ᱨᱮᱜᱮ ᱡᱚᱜ ᱠᱟᱱᱟ᱾ ᱚᱱᱮ ᱚᱱᱠᱟ ᱫᱟᱨᱮ ᱵᱟᱭ ᱞᱟᱹᱴᱩ ᱴᱷᱤᱠᱚᱜ ᱠᱟᱱᱟ᱾ ᱟᱨ ᱱᱩᱠᱩ ᱫᱚ ᱨᱩᱞᱤ ᱯᱮᱸᱭᱟᱡᱽ ᱟᱨ ᱠᱟᱹᱡ ᱫᱤᱱ, ᱠᱤᱪᱷᱩ ᱫᱤᱱ ᱯᱚᱨᱮ ᱱᱟᱦᱟᱜ ᱞᱟ ᱦᱩᱭᱩᱜᱼᱟ, ᱪᱮᱫ ᱞᱮᱠᱟ ᱫᱟᱜ ᱟᱠᱟᱱᱟ᱾ ᱟᱨ ᱢᱟᱹᱨᱤᱪ ᱢᱟ ᱨᱟᱹᱥᱠᱟᱹ ᱜᱮ ᱧᱮᱞᱚᱜ ᱠᱟᱱᱟ, ᱦᱚᱲ ᱠᱚ ᱵᱚᱛᱚᱨᱟᱜ ᱠᱟᱱᱟ, ᱵᱚᱛᱚᱨ ᱛᱮ ᱠᱤᱨᱤᱧ ᱵᱟᱠᱚ ᱠᱤᱨᱤᱧᱮᱜᱼᱟ᱾ ᱩᱱᱟᱹᱜ ᱢᱟᱨᱟᱝ ᱢᱟᱨᱟᱝ ᱜᱮᱭᱟ ᱥᱮ, ᱟᱨ ᱢᱮᱱᱮᱫᱼᱟ ᱠᱚ ᱦᱟᱲᱦᱟᱫᱼᱟ ᱥᱮ ᱵᱟᱝᱟ, ᱪᱮᱫ ᱪᱟᱭᱱᱟ ᱢᱟᱹᱨᱤᱪ ᱠᱟᱱᱟ᱾ ᱱᱚᱜᱼᱚᱭ ᱱᱚᱝᱠᱟ ᱧᱮᱞ ᱛᱮᱦᱚᱸ ᱵᱚᱛᱚᱨ ᱧᱮᱞᱚᱜ ᱠᱟᱱᱟ, ᱚᱱᱟᱛᱮ ᱪᱟᱠᱷᱟᱭᱮᱫᱼᱟ ᱠᱚ ᱛᱚᱵᱮ ᱮᱱᱟᱝ ᱠᱚ ᱤᱫᱤᱭᱮᱫᱼᱟ᱾ ᱟᱨ ᱧᱮᱞ ᱠᱟᱛᱮᱱ ᱫᱚ ᱟᱫᱷᱟ ᱫᱚ ᱨᱟᱹᱥᱠᱟᱹ ᱛᱮᱠᱚ ᱤᱫᱤᱭᱮᱫᱼᱟ, ᱢᱟᱨᱟᱝ ᱢᱟᱹᱨᱤᱪ ᱧᱮᱞᱛᱮ ᱢᱮᱱᱮᱫᱼᱟ ᱠᱚ ᱵᱷᱟᱡᱟ ᱜᱟᱱᱚᱜᱼᱟ, ᱟᱨ ᱟᱫᱷᱟ ᱫᱚ ᱵᱟᱠᱚ ᱤᱫᱤ ᱠᱟᱱᱟ ᱵᱚᱛᱚᱨ ᱛᱮ᱾ ᱟᱨ ᱮᱲᱮ ᱚᱪᱚᱭᱮᱱᱟᱞᱮ ᱛᱟᱵᱚ, ᱡᱟᱦᱟᱸ ᱵᱟᱹᱧ ᱫᱮᱠᱷᱟᱣ ᱟᱯᱮ ᱠᱟᱱ ᱛᱟᱦᱮᱸᱫ, ᱪᱮᱨᱦᱟ ᱱᱟᱹᱲᱤᱜ ᱠᱟᱱ ᱛᱟᱦᱮᱸᱫ, ᱚᱝᱜᱩᱨ ᱢᱮᱱᱛᱮ ᱞᱮ ᱟᱹᱜᱩ ᱞᱮᱫᱼᱟ, ᱛᱚ ᱚᱝᱜᱩᱨ ᱫᱚ ᱚᱱᱟ ᱫᱚ ᱵᱟᱝ ᱠᱟᱱᱟ᱾ ᱮᱲᱮ ᱟᱠᱟᱫ ᱞᱮᱭᱟ ᱠᱚ 150 ᱴᱟᱠᱟ ᱡᱟ, ᱢᱟᱱᱮ ᱮᱲᱮ ᱠᱮᱫ ᱞᱮᱭᱟ ᱠᱚ᱾ ᱡᱟᱦᱟᱸᱭ ᱦᱚᱲ ᱱᱟᱦᱟᱜ ᱮ ᱮᱲᱮ ᱟᱠᱟᱫ ᱞᱮᱭᱟ, ᱩᱱᱤ ᱦᱚᱲ ᱦᱚᱸ ᱱᱟᱦᱟᱜ ᱚᱠᱚᱭ ᱴᱷᱮᱱ ᱪᱚ ᱱᱟᱦᱟᱜ ᱟᱡ ᱦᱚᱸᱭ ᱮᱲᱮ ᱦᱚᱪᱚᱜᱼᱟ᱾ ᱚᱱᱟ ᱫᱚ ᱛᱚᱵᱮ ᱵᱟᱦᱟ ᱫᱟᱨᱮ ᱠᱟᱱᱟ, ᱜᱩᱜᱩᱞ ᱠᱚᱨᱮ ᱞᱤᱧ ᱥᱟᱨᱪ ᱵᱟᱲᱟ ᱠᱮᱜᱼᱟ ᱟᱨ ᱟᱯᱮ ᱠᱚᱦᱚᱸ ᱯᱮ ᱞᱟᱹᱭ ᱠᱮᱜᱼᱟ, ᱚᱱᱟ ᱵᱟᱦᱟ ᱫᱟᱨᱮ ᱠᱟᱱᱟ, ᱚᱝᱜᱩᱨ ᱫᱟᱨᱮ ᱫᱚ ᱵᱟᱝ ᱠᱟᱱᱟ᱾ ᱟᱨ ᱪᱤᱠᱟᱹᱭᱟᱢ, ᱵᱟᱧᱪᱟᱣ ᱠᱟᱱᱟ, ᱛᱟᱦᱮᱸ ᱦᱚᱪᱚᱱᱚᱜ, ᱵᱟᱵᱚ ᱛᱩᱫ ᱜᱤᱰᱤᱭᱟ᱾ ᱥᱮᱣ ᱫᱟᱨᱮ ᱫᱚ ᱥᱮᱣ ᱫᱟᱨᱮ ᱠᱟᱱᱟ ᱪᱮ ᱵᱟᱝᱟ ᱱᱟᱦᱟᱜ, ᱚᱱᱟ ᱦᱚᱸ ᱪᱮᱫ ᱫᱟᱨᱮ ᱠᱚᱠᱚ ᱮᱢ ᱟᱠᱟᱫ ᱵᱚᱱᱟ, ᱵᱟᱝᱠᱷᱟᱱ ᱫᱚ ᱡᱟᱞᱤ ᱱᱳᱴ ᱨᱮ ᱯᱷᱟᱥᱟᱣ᱾ ᱟᱨ ᱥᱟᱜᱮᱱ ᱫᱚ ᱟᱹᱰᱤ ᱪᱮᱦᱨᱟ ᱥᱟᱜᱮᱱᱚᱜ ᱠᱟᱱᱟ᱾ ᱱᱚᱣᱟ ᱦᱚᱸ ᱥᱟᱨᱪ ᱧᱚᱜ ᱦᱩᱭᱩᱜᱼᱟ ᱜᱩᱜᱩᱞ ᱨᱮ, ᱵᱟᱝᱠᱷᱟᱱ ᱫᱚ ᱛᱩᱫ ᱜᱤᱰᱤ ᱦᱩᱭᱩᱜᱼᱟ᱾ ᱡᱟᱭᱜᱟ ᱟᱢᱮᱴ ᱥᱟᱦᱟᱨ ᱵᱟᱠᱷᱟᱱ ᱜᱟᱱᱚᱜᱼᱟ᱾ ᱥᱮᱣ ᱫᱚ ᱯᱟᱞᱮᱫ ᱚᱱᱟ ᱠᱟᱱ, ᱥᱮᱣ ᱠᱟᱱ ᱜᱮᱭᱟ ᱯᱟᱞᱮᱫ ᱜᱤᱧ ᱢᱮᱱᱮᱫᱼᱟ᱾ ᱱᱮᱜᱼᱮ ᱱᱤᱱᱟᱹᱜ ᱟᱹᱞᱩ ᱫᱟ ᱞᱮᱱᱟ ᱥᱮᱣ ᱫᱟᱨᱮ ᱞᱟᱛᱟᱨ ᱨᱮ᱾ ᱜᱟᱡᱚᱨ ᱵᱚ ᱧᱮᱞ ᱧᱚᱜᱟ, ᱛᱤᱱᱟᱹᱜ ᱥᱮᱬᱟ ᱥᱮᱬᱟ ᱫᱟ ᱟᱠᱟᱱᱟ᱾ ᱛᱚᱲᱟ ᱨᱮᱜᱮ, ᱨᱚᱦᱚᱭ ᱢᱟ ᱵᱟᱭ ᱜᱟᱱᱚᱜᱼᱟ᱾ ᱛᱚᱲᱟ ᱨᱮᱜᱮ ᱫᱟ ᱟᱠᱟᱱᱟ, ᱪᱮᱫ ᱞᱮᱠᱟ ᱵᱚ ᱪᱤᱠᱟᱹᱭᱟ? ᱱᱚᱝᱠᱟ ᱫᱟ ᱟᱠᱟᱱᱟ᱾ ᱦᱩᱰᱤᱧ ᱦᱩᱰᱤᱧ ᱜᱮ ᱫᱟ ᱟᱠᱟᱱᱟ ᱫᱟ ᱫᱚ᱾ ᱟᱫᱷᱟ ᱠᱚᱫᱚ ᱥᱮᱬᱟ ᱥᱮᱬᱟ ᱫᱟ ᱟᱠᱟᱱᱟ᱾ ᱟᱫᱚ ᱥᱮᱬᱟ ᱫᱷᱟᱨᱟ ᱜᱮ ᱠᱟᱱᱟᱭ᱾ ᱯᱮᱭᱟ ᱢᱮᱱᱟᱜ ᱠᱚᱣᱟ᱾ ᱱᱚᱜᱼᱚᱭ ᱱᱚᱝᱠᱟ ᱠᱚ ᱫᱟ ᱜᱚᱫ ᱟᱠᱟᱱᱟ᱾ ᱥᱮᱬᱟᱜ ᱜᱮᱭᱟ ᱱᱟᱦᱟᱜ ᱯᱟᱞᱮ, ᱛᱟᱦᱮᱸ ᱦᱚᱪᱚᱱᱟᱜ, ᱵᱟᱵᱚ ᱛᱩᱫ ᱜᱤᱰᱤ ᱦᱟᱱᱛᱟᱲᱟ᱾ ᱟᱨ ᱥᱚᱠᱛᱚ ᱦᱮᱲᱮᱢ ᱠᱟᱱᱟ, ᱡᱚᱢ ᱵᱤᱰᱟᱹᱣ ᱞᱮᱫᱟᱹᱧ ᱛᱟᱦᱮᱱᱟ᱾ ᱟᱨ ᱱᱤᱛᱚᱝ ᱫᱚ ᱪᱮᱫ ᱠᱟᱹᱢᱤ ᱦᱚᱸ ᱵᱟᱹᱱᱩᱜᱼᱟ ᱚᱱᱠᱟ ᱵᱟᱜᱟᱱ ᱨᱮ, ᱟᱫᱚ ᱚᱲᱟᱜ ᱛᱮ ᱨᱩᱣᱟᱹᱲᱟᱹᱧ᱾ ᱵᱟᱹᱵᱩ ᱱᱟᱦᱟᱜ ᱵᱟᱠᱷᱟᱱ ᱪᱮᱫ ᱠᱚᱪᱚᱭ ᱠᱟᱹᱢᱤ ᱦᱟᱱᱛᱟᱲᱮᱜᱼᱟ᱾ ᱯᱩᱨᱟᱹᱭ ᱫᱟᱬᱟ ᱵᱟᱲᱟᱭ ᱠᱟᱱᱟ᱾ ᱚᱲᱟᱜ ᱨᱮ ᱛᱟᱦᱮᱱ ᱠᱷᱟᱱᱮ ᱦᱟᱱᱛᱮ ᱫᱟᱬᱟ ᱱᱚᱛᱮ ᱫᱟᱬᱟ, ᱫᱟᱠᱟ ᱡᱚᱢ ᱦᱚᱸ ᱵᱟᱝ, ᱵᱟᱭ ᱴᱟᱭᱤᱢᱚᱜᱼᱟ, ᱵᱟᱭ ᱡᱚᱡᱚᱢᱟ, ᱫᱟᱹᱲ ᱵᱟᱲᱟ ᱛᱮ ᱴᱷᱤᱠᱚᱜᱼᱟᱭ᱾ ᱚᱱᱟᱛᱮ ᱛᱟᱹᱦᱩ ᱨᱮ ᱯᱚᱥᱟᱭᱚᱜ ᱠᱟᱱᱟᱭ᱾ ᱦᱮᱸ ᱜᱚ, ᱚᱠᱟᱛᱮᱢ ᱪᱟᱞᱟᱜ ᱠᱟᱱᱟ? ᱨᱩᱣᱟᱹᱲ ᱢᱮ ᱫᱮᱞᱟ᱾ ᱜᱚᱴᱟ ᱥᱤᱛᱩᱝ ᱫᱟᱬᱟ ᱵᱟᱲᱟᱭᱟ᱾ ᱪᱚᱞ, ᱪᱚᱞ, ᱪᱚᱞ᱾ ᱥᱩᱞᱩᱡ, ᱫᱮᱥᱮ ᱧᱮᱞᱟᱞᱟᱝ᱾ ᱫᱟᱬᱟ ᱵᱟᱲᱟ ᱵᱟᱝ ᱜᱮ᱾ ᱦᱟᱱᱟ ᱱᱟᱣᱟ ᱪᱚᱯᱯᱚᱞ ᱦᱚᱨᱚᱜ ᱢᱮ, ᱦᱳᱭ᱾ ᱦᱤᱨᱳ ᱵᱟᱹᱵᱩ ᱫᱚ ᱥᱤᱧ ᱟᱠᱟᱫᱼᱟ ᱠᱤᱱ᱾ ᱢᱮᱨᱚᱢ ᱜᱩᱯᱤ ᱯᱟᱞᱮᱱ, ᱦᱳᱭ ᱪᱮ? ᱟᱭᱳ ᱛᱟᱹᱠᱤᱱ ᱢᱮᱨᱚᱢ ᱠᱤᱱ ᱨᱟᱲᱟᱭᱮᱫ ᱠᱚᱣᱟ, ᱚᱱᱟ ᱧᱮᱞᱛᱮ ᱵᱟᱹᱵᱩ ᱫᱚᱭ ᱦᱚᱨᱚᱵᱚᱨᱚᱜ ᱠᱟᱱᱟ ᱟᱨ ᱠᱤᱱ ᱥᱤᱧ ᱦᱚᱴᱚ ᱟᱠᱟᱫᱮᱭᱟ ᱱᱚᱰᱮ, ᱯᱟᱸᱡᱟ ᱠᱤᱱᱟᱭ ᱢᱮᱱᱛᱮ᱾ ᱢᱚᱨ, ᱤᱧ ᱫᱚ ᱵᱟᱹᱧ ᱡᱷᱤᱡ ᱫᱟᱲᱮᱭᱟᱜᱼᱟ ᱵᱟᱵᱟ, ᱤᱧ ᱫᱚ ᱵᱟᱹᱧ ᱡᱷᱤᱡ ᱫᱟᱲᱮᱭᱟᱜᱼᱟ᱾ ᱱᱮᱴ ᱫᱚᱛᱚ ᱪᱮᱫ ᱞᱮᱠᱟ ᱧᱮᱞᱚᱜ ᱠᱟᱱᱟ ᱨᱮ ᱵᱷᱚᱜᱚᱵᱟᱱ, ᱮ ᱪᱟᱸᱫᱚ ᱵᱚᱸᱜᱟ᱾ ᱢᱤᱥᱛᱨᱤ ᱦᱚᱲ ᱫᱚ ᱱᱚᱝᱠᱟ ᱜᱮ, ᱠᱟᱹᱢᱤ ᱦᱚᱲ ᱫᱚ᱾ ᱪᱮᱫ ᱜᱚᱞᱴᱷᱟ ᱟᱛᱮᱱ ᱮᱢ ᱣᱮᱞᱰᱤᱝ ᱮᱫ ᱛᱟᱦᱮᱱ? ᱚᱱᱟ ᱠᱚᱫᱚ ᱦᱮᱡ ᱟᱨ ᱟᱞᱮᱨᱮᱱ ᱵᱷᱚᱫᱨᱚ ᱢᱮᱨᱚᱢ ᱧᱮᱞ ᱠᱚᱯᱮ ᱥᱚᱲᱚᱠ ᱨᱮ ᱪᱮᱫ ᱞᱮᱠᱟ᱾ ᱟᱨ ᱛᱮᱦᱮᱧ ᱜᱮ ᱢᱤᱫᱴᱟᱝ ᱰᱟᱹᱝᱨᱤ ᱠᱚ ᱴᱷᱚᱠᱚᱨ ᱠᱮᱫᱮᱭᱟ ᱦᱟᱭᱣᱟ ᱛᱮ, ᱮᱱ ᱨᱮᱦᱚᱸ ᱵᱚᱛᱚᱨ ᱵᱟᱝᱟ, ᱥᱚᱲᱚᱠ ᱨᱮᱜᱮ ᱠᱚ ᱫᱩᱲᱩᱵ ᱠᱚᱜ ᱠᱟᱱᱟ᱾ ᱡᱟᱦᱟᱸ ᱛᱤᱱᱟᱹᱜ ᱮᱢ ᱞᱟᱜᱟ ᱠᱚ ᱨᱮᱦᱚᱸ᱾ ᱟᱨ ᱱᱚᱛᱮ ᱨᱮ ᱛᱟᱵᱚ ᱦᱤᱨᱳᱭ ᱫᱩᱲᱩᱵ ᱟᱠᱟᱱᱟ ᱱᱤᱛᱚᱜ ᱜᱮ, ᱡᱟᱹᱯᱤᱫ ᱮᱵᱷᱮᱱ ᱟᱛᱮᱫ᱾ ᱱᱚᱛᱮ ᱨᱮ ᱠᱚᱭᱚᱜ ᱵᱟᱲᱟᱭᱮᱫᱼᱟ᱾ ᱱᱮᱛᱟᱨ ᱫᱚ ᱯᱩᱨᱟᱹ ᱯᱷᱨᱮᱥ, ᱜᱚᱴᱟᱭ ᱫᱟᱬᱟᱱ ᱠᱟᱱᱟ, ᱟᱡ ᱛᱮᱜᱮ ᱡᱚᱛᱚᱣᱟᱜ ᱮ ᱪᱤᱠᱟᱹᱭᱮᱫᱼᱟ᱾ ᱟᱫᱚ, ᱦᱮᱸ? ᱪᱮᱫ ᱪᱚᱝ? ᱟᱢ ᱜᱮ? ᱥᱮᱨᱮᱧ ᱦᱚᱪᱚᱧ ᱞᱟᱹᱭᱱᱟ᱾ ᱟᱡᱤᱡ ᱠᱩᱢᱟᱹᱝ ᱠᱩᱲᱤ ᱦᱮᱡ ᱮᱱᱟᱭ ᱦᱟᱯᱟ ᱥᱟᱵ ᱟᱛᱮᱫ᱾ ᱠᱟᱞᱩ, ᱠᱟᱞᱩ ᱯᱮᱲᱟ᱾ ᱮ ᱠᱟᱹᱞᱩ, ᱟᱢ ᱫᱚ ᱯᱟᱨᱟᱡᱽ ᱡᱚᱢ ᱠᱚ ᱵᱟᱠᱚ ᱱᱮᱣᱛᱟᱭᱮᱫ ᱢᱮᱭᱟ? ᱫᱩᱲᱩᱵ ᱛᱷᱤᱨ᱾ ᱟᱨ ᱱᱤᱛᱚᱝ ᱫᱚ ᱟᱹᱭᱩᱵ ᱵᱮᱲᱟ ᱠᱟᱱᱟ ᱱᱟᱦᱟᱜ, ᱱᱚᱜᱼᱚᱭ ᱯᱷᱨᱮᱥ ᱵᱟᱲᱟ ᱠᱟᱛᱮᱫ, ᱚᱱᱟ ᱠᱟᱹᱡ ᱯᱷᱟᱨᱪᱟ ᱵᱟᱲᱟ ᱠᱟᱛᱮᱫ, ᱱᱚᱜᱼᱚᱭ ᱯᱚᱲᱤᱭᱟ ᱥᱮᱫ ᱨᱮᱞᱤᱧ ᱫᱩᱲᱩᱵ ᱟᱠᱟᱱᱟ᱾ ᱟᱵᱚᱣᱟᱜ ᱥᱤᱝᱨᱟᱹᱭ ᱜᱚᱰᱟ ᱠᱟᱱᱟ ᱱᱚᱣᱟ ᱫᱚ, ᱥᱤᱝᱨᱟᱹᱭ ᱜᱚᱰᱟ ᱠᱚ ᱢᱮᱱᱟ᱾ ᱟᱨ ᱫᱮᱥᱤ ᱪᱚᱯᱟ ᱞᱤᱧ ᱵᱮᱱᱟᱣᱮᱫᱼᱟ ᱜᱷᱟᱥᱟᱜ ᱞᱟᱹᱜᱤᱫ, ᱡᱷᱤᱸᱜᱟᱹ ᱪᱚᱯᱟ᱾ ᱢᱤᱫᱴᱟᱝ ᱫᱚᱞᱤᱧ ᱵᱮᱱᱟᱣ ᱠᱮᱜᱼᱟ, ᱱᱚᱜᱼᱚᱭ ᱛᱚᱨᱟ᱾ ᱢᱮᱫᱦᱟ ᱫᱚ ᱵᱟᱠᱚ ᱜᱷᱟᱥᱟᱜᱼᱟ, ᱦᱚᱲᱢᱚ ᱠᱚ᱾ ᱟᱨ ᱵᱟᱹᱵᱩ ᱛᱟᱹᱞᱤᱧ ᱞᱤᱧ ᱪᱷᱩᱴᱟᱹᱣ ᱠᱟᱱᱟ᱾ ᱵᱟᱹᱵᱩ ᱦᱚᱸ ᱪᱮᱫᱚᱜ ᱠᱟᱱᱟᱭ, ᱵᱟᱪᱮ ᱵᱟ? ᱴᱚᱴᱠᱚ ᱡᱟᱰᱟᱧ ᱢᱮᱱᱮᱫᱼᱟ᱾ ᱦᱚᱯᱚᱱ ᱦᱚᱯᱚᱱ ᱡᱷᱤᱸᱜᱟᱹ, ᱱᱤᱱᱟᱹᱜ ᱢᱟᱨᱟᱝ ᱡᱷᱤᱸᱜᱟᱹ ᱠᱟᱱ ᱜᱮᱭᱟ᱾ ᱟᱨ ᱵᱟᱹᱵᱩ ᱛᱟᱹᱞᱤᱧ ᱦᱚᱸᱭ ᱵᱮᱱᱟᱣᱮᱫᱼᱟ, ᱦᱮᱸ ᱪᱮ ᱵᱟ? ᱦᱮᱸ᱾ ᱪᱮᱫ ᱮᱢ ᱵᱮᱱᱟᱣᱮᱫᱼᱟ ᱵᱟ? ᱪᱚᱯᱟ᱾ ᱪᱚᱯᱟ᱾ ᱜᱷᱟᱥᱟᱣ, ᱜᱷᱟᱥᱟᱣ, ᱵᱟ ᱪᱮ ᱵᱟ? ᱵᱩᱨᱩᱥ᱾ ᱦᱳᱭ, ᱵᱩᱨᱩᱥ᱾ ᱱᱚᱛᱮ ᱠᱚᱭᱚᱜ ᱢᱮᱥᱮ ᱫᱩᱞᱟᱹᱲ᱾ ᱟᱭ᱾ ᱱᱚᱜᱼᱚᱭ ᱛᱚᱨᱟ ᱢᱤᱫᱴᱟᱝ ᱟᱨ ᱦᱟᱱᱮ ᱢᱤᱫᱴᱟᱝ ᱞᱤᱧ ᱟᱹᱜᱩ ᱟᱠᱟᱫᱼᱟ᱾ ᱟᱨ ᱚᱲᱟᱜ ᱚᱸᱰᱮ ᱫᱚᱠᱟᱱ ᱠᱷᱩᱞᱟᱹᱣ ᱧᱚᱜ ᱟᱠᱟᱱᱟ᱾ ᱚᱱᱛᱮ ᱨᱮ ᱵᱟᱹᱵᱩ ᱟᱡ ᱵᱟᱵᱟ ᱠᱟᱹᱢᱤ ᱠᱟᱱᱟᱭ ᱟᱨ ᱟᱹᱞᱤᱧ ᱫᱚ ᱱᱚᱜᱼᱚᱭ ᱱᱚᱣᱟ ᱠᱚᱞᱤᱧ ᱠᱟᱹᱢᱤ ᱠᱟᱱᱟ, ᱵᱟᱪᱮ ᱵᱟ? ᱦᱮᱸ ᱪᱮ ᱛᱟᱞᱟᱝ ᱯᱟᱹᱴᱤ? ᱦᱳᱭ ᱢᱮᱱ ᱢᱮ᱾ ᱰᱟᱱ, ᱰᱟᱱ᱾ ᱵᱮᱱᱟᱣ ᱠᱚᱢᱯᱞᱤᱴ ᱠᱮᱜᱼᱟ ᱞᱤᱧ, ᱱᱤᱛᱚᱝ ᱫᱚ ᱫᱟᱜ ᱨᱮᱞᱤᱧ ᱡᱚᱵᱮ ᱠᱟᱜᱼᱟ, ᱱᱚᱨᱚᱢᱚᱜᱼᱟ᱾ ᱟᱨ ᱜᱟᱯᱟ ᱱᱟᱦᱟᱜ ᱞᱟᱝ ᱵᱩᱨᱩᱥᱚᱜᱼᱟ, ᱦᱳᱭ ᱵᱟ? ᱯᱷᱟᱴ ᱫᱟᱜ ᱨᱮᱞᱟᱝ ᱡᱚᱵᱮ ᱠᱟᱜᱼᱟ᱾ ᱟᱹᱰᱤ ᱵᱚᱫᱢᱟᱥ ᱜᱮᱭᱟᱭ᱾ ᱡᱚᱵᱮ ᱠᱟᱜᱼᱟ ᱞᱟᱝ ᱫᱟᱜ ᱨᱮ, ᱫᱟᱜ ᱨᱮᱠᱚ ᱡᱚᱵᱮᱭᱟ᱾ ᱪᱚᱞᱚ, ᱛᱟᱦᱮᱸ ᱦᱚᱪᱚᱱᱟᱜ, ᱱᱚᱨᱚᱢᱚᱜᱼᱟ ᱵᱟ᱾ ᱟᱨ ᱱᱚᱰᱮ ᱫᱚ ᱵᱷᱟᱴᱟ ᱪᱟᱹᱞᱩ ᱟᱠᱟᱱᱟ᱾ ᱱᱚᱣᱟ ᱫᱚ ᱦᱩᱲᱩ ᱦᱮᱰᱮᱡ ᱞᱮᱱᱟ ᱮᱱᱟᱝ ᱛᱟᱦᱮᱱᱚᱜ, ᱱᱤᱛᱚᱜ ᱛᱤᱠᱤ ᱨᱩᱣᱟᱹᱲ ᱦᱩᱭᱩᱜ ᱠᱟᱱᱟ᱾ ᱱᱚᱰᱮ ᱫᱚ ᱫᱟᱠᱟ ᱟᱹᱭᱩᱵ ᱞᱟᱹᱜᱤᱫ ᱨᱮᱰᱤ ᱦᱩᱭᱩᱜ ᱠᱟᱱᱟ᱾ ᱪᱤᱠᱟ ᱜᱚᱢ ᱡᱮᱨᱮᱫ ᱠᱟᱱᱟ ᱵᱩᱨᱩ ᱠᱚᱪᱟ ᱢᱟᱹᱞᱤ ᱵᱟᱦᱟ ᱫᱚ? ᱦᱮᱸ? ᱪᱤᱠᱟᱢ ᱚᱞᱰᱤᱝ ᱧᱚᱜᱮᱜᱼᱟᱭ ᱛᱟᱵᱚ, ᱱᱟᱥᱮᱱᱟᱜ ᱰᱮᱢᱮᱡᱽ ᱧᱚᱜ ᱟᱠᱟᱱᱟ᱾ ᱟᱨ ᱯᱷᱟᱭᱱᱟᱞᱤ ᱱᱟᱦᱟᱜ ᱦᱮᱡ ᱮᱱᱟ, ᱵᱟᱨᱥᱤᱧ ᱦᱩᱭᱱᱟ ᱛᱟᱵᱚ ᱜᱟᱹᱰᱤ ᱚᱲᱟᱜ ᱛᱮ᱾ ᱟᱨ ᱵᱮᱥ ᱮᱱᱟᱭ, ᱠᱤᱰᱱᱤ ᱯᱷᱤᱰᱱᱤ ᱠᱚ ᱵᱚᱫᱚᱞ ᱦᱩᱭᱱᱟ᱾ ᱟᱨ ᱪᱮᱫ ᱠᱚ ᱜᱚ, ᱠᱤᱰᱱᱤ ᱟᱨ ᱠᱤᱰᱱᱤ ᱟᱨ ᱪᱮᱫ ᱮᱢ ᱵᱚᱫᱚᱞ ᱠᱮᱜᱼᱟ? ᱵᱩᱨᱩ ᱠᱚᱪᱟ ᱢᱟᱹᱞᱤ ᱵᱟᱦᱟ ᱦᱟᱜ᱾ ᱠᱤᱰᱱᱤ ᱟᱨ ᱞᱤᱵᱷᱟᱨ ᱵᱚᱫᱚᱞ ᱟᱛᱮᱱ ᱯᱷᱟᱭᱱᱟᱞᱤ ᱱᱟᱦᱟᱜ ᱚᱲᱟᱜ ᱛᱮ ᱦᱮᱡ ᱟᱠᱟᱱᱟᱭ ᱟᱨ ᱨᱤᱯᱮᱭᱟᱨᱤᱝ ᱪᱟᱹᱞᱩ ᱟᱠᱟᱫ ᱜᱮᱭᱟᱭ᱾ ᱦᱟᱱᱮ ᱛᱟᱢ ᱯᱷᱳᱱᱟᱫ ᱢᱮᱭᱟ ᱠᱚ ᱵᱟᱹᱵᱩ ᱟᱡ ᱟᱭᱳ ᱯᱟᱞᱮᱫ ᱱᱟᱣᱟᱱᱤᱡ᱾ ᱨᱤᱥᱤᱵᱷ ᱢᱮ ᱜᱚ᱾ ᱪᱚᱥᱢᱟ ᱛᱮᱱᱟᱜ ᱢᱳᱞᱰᱤᱝ ᱨᱮ ᱥᱮᱱ ᱫᱚ ᱛᱟᱭᱚᱢ ᱫᱚ ᱫᱷᱤᱱᱟᱹᱝ ᱮᱢ ᱢᱮᱱᱟ ᱰᱨᱚᱯ ᱞᱟᱜᱟᱣ ᱠᱟᱹᱧ ᱢᱮ, ᱢᱮᱫ ᱛᱤᱧ ᱨᱟᱜᱟᱭ ᱨᱟᱜᱟᱭᱚᱜ ᱠᱟᱱᱟ᱾ ᱦᱮᱞᱳ᱾ ᱦᱮᱸ, ᱚᱠᱟᱨᱮ?